ᱥᱟᱱᱛᱟᱲᱤ ᱥᱟᱶᱦᱮᱫ ᱯᱤᱸᱰᱟᱹ ᱤᱭᱩᱛᱷ ᱯᱟᱨᱜᱟᱱᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱵᱚᱱ ᱜᱟᱞᱢᱟᱨᱟᱣᱟ ᱡᱮ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱡᱟᱦᱟᱸ ᱫᱚ ᱵᱚᱱ ᱞᱟᱹᱭᱮᱫ ᱠᱟᱱᱟ ᱡᱮ ᱟᱹᱲᱟᱹ ᱨᱮᱭᱟᱜ ᱦᱟᱹᱴᱤᱧ᱾ ᱱᱤᱭᱟᱹ ᱢᱟᱲᱟᱝ ᱵᱷᱤᱰᱤᱭᱳ ᱨᱮᱵᱚᱱ ᱟᱞᱳᱪᱚᱱᱟ ᱞᱮᱫᱟ ᱢᱤᱫ ᱫᱷᱟᱣ, ᱟᱹᱲᱟᱹ ᱚᱠᱟ ᱠᱚ ᱢᱮᱛᱟᱜ ᱠᱟᱱᱟ, ᱟᱹᱭᱟᱹᱛ ᱚᱠᱟ ᱠᱚ ᱢᱮᱛᱟᱜ ᱠᱟᱱᱟ, ᱨᱚᱲ ᱚᱠᱟ ᱠᱚ ᱢᱮᱛᱟᱜ ᱠᱟᱱᱟ, ᱱᱚᱣᱟ ᱤᱫᱤ ᱠᱟᱛᱮᱫ ᱟᱵᱚ ᱞᱟᱦᱟ ᱨᱮᱵᱚᱱ ᱜᱟᱞᱢᱟᱨᱟᱣ ᱠᱟᱫᱟ᱾ ᱛᱮᱦᱮᱧ ᱫᱚᱵᱚᱱ ᱜᱟᱞᱢᱟᱨᱟᱣᱟ ᱡᱮ ᱟᱹᱲᱟᱹ ᱨᱮᱱᱟᱜ ᱦᱟᱹᱴᱤᱧ, ᱟᱹᱲᱟᱹ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱟᱨ ᱚᱱᱟ ᱠᱚᱨᱮᱱᱟᱜ ᱩᱴᱤ ᱩᱴᱤ ᱥᱮ ᱚᱱᱟ ᱠᱚᱨᱮᱱᱟᱜ ᱫᱟᱹᱭᱠᱟᱹ ᱠᱚᱵᱚᱱ ᱧᱮᱞᱟ᱾ ᱪᱚᱞᱚ ᱛᱚᱵᱮ ᱚᱱᱟ ᱵᱚᱱ ᱧᱮᱞ ᱞᱟᱹᱜᱤᱫ ᱫᱚᱥᱟᱨ, ᱱᱚᱣᱟ ᱯᱚᱨᱮ ᱨᱮᱫᱚ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱟᱨ ᱦᱟᱹᱴᱤᱧ ᱛᱮ ᱢᱩᱲᱩᱫ ᱦᱟᱹᱴᱤᱧᱚᱜ ᱠᱟᱱᱟ᱾ ᱢᱤᱫᱴᱟᱝ ᱫᱚ ᱦᱩᱭᱩᱜ ᱠᱟᱱᱟ ᱢᱩᱲᱩᱫ ᱟᱹᱲᱟᱹ ᱵᱟ ᱨᱩᱴ ᱣᱟᱨᱰ, ᱟᱨ ᱫᱚᱥᱟᱨ ᱢᱮᱱᱟᱜ ᱟᱠᱟᱫᱟ, ᱫᱚᱥᱟᱨ ᱫᱚ ᱦᱩᱭᱩᱜ ᱠᱟᱱᱟ ᱡᱚᱲᱟᱱ ᱟᱹᱲᱟᱹ ᱵᱟ ᱰᱮᱨᱟᱭᱤᱵᱷᱰ ᱣᱟᱨᱰ᱾ ᱰᱮᱨᱟᱭᱤᱵᱷᱰ ᱣᱟᱨᱰ᱾ ᱛᱚ ᱱᱚᱣᱟ ᱨᱮᱱᱟᱜ ᱡᱟᱦᱟᱸ ᱰᱮᱯᱷᱤᱱᱮᱥᱚᱱ ᱥᱮ ᱥᱚᱝᱜᱟ ᱵᱚᱱ ᱵᱟᱰᱟᱭᱟ, ᱡᱮ ᱱᱚᱣᱟ ᱨᱮᱱᱟᱜ ᱰᱮᱯᱷᱤᱱᱮᱥᱚᱱ ᱥᱚᱝᱜᱟ ᱚᱠᱟ ᱞᱮᱠᱟ ᱠᱚ ᱢᱮᱱᱮᱫ ᱠᱟᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱢᱩᱲᱩᱫ ᱟᱹᱲᱟᱹ᱾ ᱢᱩᱲᱩᱫ ᱟᱹᱲᱟᱹ ᱱᱚᱰᱮ ᱞᱟᱹᱭ ᱫᱟᱭ ᱡᱮ ᱪᱮᱫ ᱠᱚ ᱞᱟᱹᱭᱫᱟ, ᱡᱮ ᱚᱠᱟ ᱠᱚ ᱟᱹᱲᱟᱹ ᱵᱟᱝ ᱵᱷᱟᱸᱜᱟᱜᱼᱟ, ᱵᱷᱟᱸᱜᱟᱣ ᱠᱟᱛᱮ ᱨᱮᱦᱚᱸ ᱪᱮᱫ ᱞᱟᱹᱭᱫᱟᱭ, ᱡᱟᱦᱟᱱ ᱢᱮᱱᱮᱫ ᱜᱮ ᱵᱟᱝ ᱵᱩᱡᱷᱟᱹᱣ ᱧᱟᱢᱚᱜᱼᱟ, ᱚᱱᱠᱟᱱᱟᱜ ᱟᱹᱲᱟᱹ ᱠᱚᱜᱮ ᱢᱩᱲᱩᱫ ᱟᱹᱲᱟᱹ ᱠᱚ ᱢᱮᱛᱟᱜᱼᱟ᱾ ᱛᱟᱦᱚᱞᱮ ᱚᱠᱟ ᱞᱮᱠᱟ ᱪᱮᱫ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱱᱚᱰᱮ ᱵᱚᱱ ᱞᱟᱹᱭᱫᱟ ᱚᱠᱟ ᱠᱚ ᱟᱹᱲᱟᱹ ᱡᱟᱦᱟᱸ ᱫᱚ ᱵᱷᱟᱸᱜᱟᱣ ᱵᱟ ᱨᱟᱹᱯᱩᱫ ᱵᱟᱝ ᱜᱟᱱᱚᱜᱼᱟ, ᱟᱨ ᱵᱷᱟᱸᱜᱟᱜ ᱨᱮᱦᱚᱸ ᱠᱤᱱᱛᱩ ᱚᱱᱟ ᱨᱮᱱᱟᱜ ᱢᱮᱱᱮᱫ ᱪᱤᱠᱟᱹ ᱵᱟᱝ ᱵᱩᱡᱷᱟᱹᱣ ᱧᱟᱢᱚᱜᱼᱟ ᱥᱮ ᱵᱟᱝ ᱵᱟᱰᱟᱭ ᱧᱟᱢᱚᱜᱼᱟ, ᱚᱱᱠᱟᱱᱟᱜ ᱟᱹᱲᱟᱹ ᱠᱚᱜᱮ ᱵᱚᱱ ᱢᱮᱛᱟᱜ ᱠᱟᱱᱟ ᱢᱩᱲᱩᱫ ᱟᱹᱲᱟᱹ ᱥᱮ ᱨᱩᱴ ᱣᱟᱨᱰ᱾ ᱛᱚ ᱱᱚᱰᱮ ᱫᱚ ᱫᱟᱹᱭᱠᱟᱹ ᱵᱚᱱ ᱧᱮᱞᱟ, ᱨᱩᱴ ᱣᱟᱨᱰ ᱨᱮᱱᱟᱜ ᱡᱟᱦᱟᱸ ᱫᱟᱹᱭᱠᱟᱹ᱾ ᱛᱚ ᱨᱩᱴ ᱣᱟᱨᱰ ᱨᱮᱱᱟᱜ ᱫᱟᱹᱭᱠᱟᱹ ᱫᱚᱵᱚᱱ ᱧᱮᱞᱟ, ᱱᱚᱰᱮ ᱫᱚ ᱧᱮᱞ ᱫᱟᱲᱮᱭᱟᱜᱼᱟ ᱡᱮ ᱱᱚᱰᱮ ᱢᱤᱫᱴᱟᱝ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱡᱮᱞᱮᱠᱟ ᱚᱛ ᱥᱚᱢᱟᱱ ᱪᱮᱫ ᱠᱟᱱᱟ? ᱚ, ᱚ ᱡᱩᱠᱛᱚ ᱵᱟ ᱥᱮᱞᱮᱫ ᱚᱛ ᱥᱚᱢᱟᱱ ᱱᱚᱣᱟ ᱚᱛ ᱦᱩᱭ ᱟᱠᱟᱱᱟ᱾ ᱚᱱᱠᱟ ᱡᱩᱫᱤ ᱵᱚᱱ ᱧᱮᱞᱟ ᱟᱨᱚ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱜᱚᱞ, ᱚᱜ ᱥᱮᱞᱮᱫ ᱚ ᱥᱮᱞᱮᱫ ᱚᱞ ᱥᱚᱢᱟᱱ ᱜᱚᱞ ᱦᱩᱭ ᱠᱟᱱᱟ᱾ ᱚᱱᱠᱟ ᱜᱮ ᱡᱩᱫᱤ ᱵᱚᱱ ᱧᱮᱞᱟ ᱡᱮ ᱚᱞ, ᱚ ᱥᱮᱞᱮᱫ ᱚᱞ ᱥᱚᱢᱟᱱ ᱚᱞ ᱦᱩᱭ ᱠᱟᱱᱟ᱾ ᱱᱚᱰᱮ ᱫᱚ ᱵᱟᱨᱭᱟ ᱟᱠᱷᱚᱨ ᱥᱮᱞᱮᱫ ᱠᱟᱛᱮᱫ, ᱱᱚᱰᱮ ᱫᱚ ᱯᱮᱭᱟ ᱟᱠᱷᱚᱨ ᱥᱮᱞᱮᱫ ᱠᱟᱛᱮᱫ ᱡᱟᱦᱟᱸ ᱦᱩᱭ ᱠᱟᱱᱟ᱾ ᱤᱱᱟᱹ ᱯᱚᱨᱮ ᱵᱚᱱ ᱧᱮᱞ ᱫᱟᱲᱮᱭᱟᱜᱼᱟ ᱟᱨ ᱢᱤᱫᱴᱟᱝ, ᱡᱟᱦᱟᱸ ᱫᱚ ᱱᱚᱰᱮ ᱵᱚᱱ ᱧᱮᱞ ᱮᱫᱟ ᱧᱮᱞ, ᱤᱧ ᱥᱮᱞᱮᱫ ᱮ ᱥᱮᱞᱮᱫ ᱚᱞ, ᱧᱮᱞ᱾ ᱛᱚ ᱦᱚᱸᱜᱼᱚ ᱱᱚᱝᱠᱟᱱᱟᱜ ᱦᱩᱭᱩᱜ ᱠᱟᱱᱟ ᱡᱟᱦᱟᱸ ᱠᱚᱫᱚ᱾ ᱟᱨ ᱡᱩᱫᱤ ᱵᱚᱱ ᱧᱮᱞᱟ, ᱱᱚᱣᱟ ᱠᱚ ᱟᱹᱲᱟᱹ ᱡᱩᱫᱤ ᱵᱚᱱ ᱦᱟᱹᱴᱤᱧᱟ, ᱛᱚ ᱱᱚᱣᱟ ᱨᱮᱱᱟᱜ ᱢᱮᱱᱮᱫ ᱡᱟᱦᱟᱸ ᱪᱤᱠᱟᱹ, ᱢᱮᱱᱮᱫ ᱜᱮ ᱵᱟᱝ ᱵᱩᱡᱷᱟᱹᱣ ᱧᱟᱢᱚᱜᱼᱟ᱾ ᱡᱩᱫᱤ ᱱᱚᱣᱟ ᱡᱩᱫᱤ ᱵᱚᱱ ᱦᱟᱹᱴᱤᱧᱟ, ᱦᱟᱹᱴᱤᱧ ᱠᱟᱛᱮᱫ ᱪᱮᱫ ᱠᱟᱱᱟ, ᱚᱱᱟ ᱩᱪᱪᱟᱨᱚᱱ ᱦᱚᱸ ᱵᱟᱝ ᱦᱩᱭᱩᱜᱼᱟ, ᱢᱮᱱᱮᱫ ᱦᱚᱸ ᱵᱟᱝ ᱦᱩᱭᱩᱜᱼᱟ᱾ ᱦᱮᱸ, ᱱᱚᱣᱟ ᱢᱤᱫᱴᱟᱝ ᱟᱞᱟᱫᱟ, ᱱᱚᱣᱟ ᱢᱤᱫᱴᱟᱝ ᱟᱞᱟᱫᱟ, ᱱᱚᱣᱟ ᱢᱤᱫᱴᱟᱝ ᱟᱞᱟᱫᱟ᱾ ᱱᱚᱣᱟ ᱡᱩᱫᱤ ᱵᱚᱱ ᱦᱟᱹᱴᱤᱧᱟ, ᱛᱟᱹᱣ ᱨᱮᱦᱚᱸ ᱠᱤᱱᱛᱩ ᱱᱚᱣᱟ ᱨᱮᱱᱟᱜ ᱢᱮᱱᱮᱫ ᱫᱚ ᱵᱟᱝ ᱵᱟᱰᱟᱭ ᱧᱟᱢᱚᱜᱼᱟ᱾ ᱱᱚᱰᱮ ᱨᱮᱦᱚᱸ ᱚᱱᱠᱟ ᱜᱮ, ᱱᱚᱰᱮ ᱦᱚᱸ ᱚᱱᱠᱟ ᱜᱮ, ᱱᱚᱰᱮ ᱦᱚᱸ ᱚᱱᱠᱟ ᱜᱮ᱾ ᱛᱚ ᱱᱚᱣᱟ ᱛᱟᱦᱮᱸ ᱠᱟᱱᱟ ᱡᱮ ᱢᱩᱬᱩᱫ ᱟᱹᱲᱟᱹ, ᱡᱟᱦᱟᱸ ᱫᱚ ᱪᱮᱫ ᱵᱚᱱ ᱞᱟᱹᱭᱫᱟ ᱡᱮ ᱦᱟᱹᱴᱤᱧ ᱵᱟᱝ ᱜᱟᱱᱚᱜ, ᱦᱟᱹᱴᱤᱧ ᱠᱟᱛᱮ ᱨᱮᱦᱚᱸ, ᱦᱟᱹᱴᱤᱧ ᱫᱚ ᱜᱟᱱᱚᱜᱼᱟ, ᱠᱤᱱᱛᱩ ᱦᱟᱹᱴᱤᱧ ᱠᱟᱛᱮ ᱡᱟᱦᱟᱸ ᱢᱮᱱᱮᱫ, ᱡᱟᱦᱟᱸ ᱠᱤᱱᱛᱩ ᱪᱮᱫ ᱵᱟᱝ ᱵᱩᱡᱷᱟᱹᱜᱼᱟ᱾ ᱛᱚ ᱚᱱᱮ ᱚᱱᱠᱟᱱᱟᱜ ᱟᱹᱲᱟᱹ ᱠᱚᱜᱮ ᱡᱮ ᱢᱩᱬᱩᱫ ᱟᱹᱲᱟᱹ ᱵᱚᱱ ᱢᱮᱛᱟᱜ ᱠᱟᱱᱟ᱾ ᱤᱱᱟᱹ ᱯᱚᱨᱮ ᱫᱚᱥᱟᱨ ᱨᱮᱵᱚᱱ ᱧᱮᱞᱟ ᱡᱮ ᱡᱚᱲᱟᱱ ᱟᱹᱲᱟᱹ ᱚᱠᱟ ᱠᱚ ᱢᱮᱛᱟᱜ ᱠᱟᱱᱟ᱾ ᱡᱚᱲᱟᱱ ᱟᱹᱲᱟᱹ ᱤᱫᱤ ᱠᱟᱛᱮ ᱱᱚᱰᱮ ᱵᱚᱱ ᱧᱮᱞᱟ ᱡᱮ ᱥᱚᱝᱜᱟ ᱥᱮ ᱰᱮᱯᱷᱤᱱᱮᱥᱚᱱ ᱨᱮ ᱡᱮ ᱚᱠᱟ ᱠᱚ ᱟᱹᱲᱟᱹ ᱵᱷᱟᱸᱜᱟᱣ ᱠᱟᱛᱮ ᱟᱹᱲᱟᱹ ᱛᱮᱜᱮ ᱦᱟᱹᱴᱤᱧᱚᱜᱼᱟ ᱠᱟᱱ, ᱟᱹᱲᱟᱹ ᱠᱚ ᱨᱮᱭᱟᱜ ᱢᱮᱱᱮᱫ ᱵᱩᱡᱷᱟᱹᱣ ᱧᱟᱢᱚᱜ ᱠᱟᱱ, ᱚᱱᱠᱟᱱᱟᱜ ᱟᱹᱲᱟᱹ ᱠᱚᱫᱚ ᱡᱚᱲᱟᱱ ᱟᱹᱲᱟᱹ ᱠᱚ ᱢᱮᱛᱟᱜᱼᱟ᱾ ᱛᱚ ᱱᱚᱰᱮ ᱫᱚ ᱛᱟᱨ ᱵᱤᱯᱚᱨᱤᱛ, ᱡᱟᱦᱟᱸ ᱫᱚ ᱢᱩᱬᱩᱫ ᱟᱹᱲᱟᱹ ᱨᱮᱱᱟᱜ ᱡᱟᱦᱟᱸ ᱵᱤᱯᱚᱨᱤᱛ ᱥᱮ ᱩᱞᱴᱟᱹ ᱛᱮᱫ ᱜᱮ ᱱᱚᱰᱮ ᱫᱚ ᱦᱩᱭᱩᱜ ᱠᱟᱱᱟ᱾ ᱠᱤᱱᱛᱩ ᱪᱮᱫ ᱞᱮᱫᱟ ᱡᱮ ᱦᱟᱹᱴᱤᱧ ᱜᱟᱱᱚᱜᱼᱟ ᱟᱨ ᱚᱱᱟ ᱨᱮᱱᱟᱜ ᱢᱮᱱᱮᱫ ᱦᱚᱸ ᱠᱤᱱᱛᱩ ᱪᱤᱠᱟᱹᱜᱼᱟ, ᱵᱟᱰᱟᱭ ᱧᱟᱢᱚᱜᱼᱟ᱾ ᱚᱱᱮ ᱚᱱᱠᱟᱱᱟᱜ ᱟᱹᱲᱟᱹ ᱠᱚᱫᱚ ᱦᱩᱭᱩᱜ ᱠᱟᱱᱟ ᱡᱚᱲᱟᱱ ᱟᱹᱲᱟᱹ ᱠᱚ ᱢᱮᱛᱟᱜ ᱠᱟᱱᱟ᱾ ᱛᱚ ᱱᱚᱰᱮ ᱡᱩᱫᱤ ᱵᱚᱱ ᱧᱮᱞᱟ ᱚᱱᱟ ᱨᱮᱱᱟᱜ ᱡᱟᱦᱟᱸ ᱫᱟᱹᱭᱠᱟᱹ, ᱱᱚᱰᱮ ᱫᱟᱹᱭᱠᱟᱹ ᱵᱚᱱ ᱧᱮᱞ ᱫᱟᱲᱮᱭᱟᱜ ᱠᱟᱱᱟ ᱪᱮᱫ ᱞᱟᱹᱭᱫᱟᱭ, ᱡᱮᱞᱮᱠᱟ ᱵᱟ ᱫᱟᱹᱭᱠᱟᱹ ᱨᱮ ᱡᱮ ᱴᱷᱚᱥᱨᱟ, ᱴᱷᱚᱥᱨᱟ, ᱱᱚᱜᱼᱚᱭ ᱢᱤᱫᱴᱟᱝ ᱟᱨ ᱱᱚᱰᱮ ᱢᱤᱫᱴᱟᱝ ᱴᱷᱚᱥᱨᱟ, ᱴᱷᱚᱥ, ᱟᱨ ᱨᱟ᱾ ᱡᱩᱫᱤ ᱱᱚᱰᱮ ᱵᱚᱱ ᱧᱮᱞᱟ, ᱴᱷᱚᱥᱨᱟ ᱨᱮᱱᱟᱜ ᱡᱩᱫᱤ ᱵᱚᱱ ᱧᱮᱞᱟ ᱢᱮᱱᱮᱫ ᱛᱮᱫ ᱡᱩᱫᱤ ᱥᱮ ᱫᱟᱹᱭᱠᱟᱹ ᱞᱮᱠᱟᱛᱮ ᱡᱟᱦᱟᱸ ᱢᱮᱱᱮᱫ ᱪᱮᱫ ᱠᱟ ᱵᱩᱡᱷᱟᱹᱜ ᱠᱟᱱᱟ, ᱟᱨ ᱨᱟ ᱫᱚ ᱢᱟ ᱪᱮᱫ ᱠᱟᱱᱟ? ᱛᱚ ᱴᱷᱚᱥᱨᱟ ᱫᱚ ᱪᱮᱫ ᱠᱟᱱᱟ? ᱡᱩᱫᱤ ᱢᱤᱫᱴᱟᱝ ᱡᱟᱦᱟᱱᱟᱜ ᱨᱟᱹᱯᱩᱫ ᱨᱮᱱᱟᱜ, ᱦᱮᱸ, ᱛᱚ ᱱᱚᱰᱮ ᱴᱷᱚᱥᱨᱟ ᱫᱚ, ᱴᱷᱚᱥ ᱫᱚ ᱪᱮᱫ ᱠᱟᱱᱟ? ᱡᱟᱦᱟᱱᱟᱜ ᱨᱟᱹᱯᱩᱫᱚᱜ ᱨᱮᱭᱟᱜ ᱥᱟᱰᱮ ᱜᱮ ᱛᱮᱭᱟᱜ ᱨᱚᱲ ᱠᱟᱱᱟ ᱴᱷᱚᱥ᱾ ᱨᱟ ᱫᱚ ᱦᱩᱭᱩᱜ ᱠᱟᱱᱟ ᱨᱟᱹᱯᱩᱫ ᱨᱚᱲ ᱨᱮᱭᱟᱜ ᱠᱷᱟᱴᱚ ᱛᱮᱫ ᱨᱟ ᱢᱮᱱᱮᱫ ᱠᱟᱱᱟ᱾ ᱛᱟᱦᱞᱮ ᱴᱷᱚᱥ ᱪᱮᱫ ᱠᱟᱱᱟ ᱟᱨ ᱨᱟ ᱪᱮᱫ ᱠᱟᱱᱟ ᱵᱚᱱ ᱵᱩᱡᱷᱟᱹᱣ ᱫᱟᱲᱮᱭᱟᱫᱟ, ᱦᱮᱸ ᱥᱮ? ᱚᱱᱟ ᱢᱮᱥᱟ ᱠᱟᱛᱮᱫ ᱪᱮᱫ ᱠᱟᱱᱟ? ᱴᱷᱚᱥᱨᱟ᱾ ᱛᱚ ᱡᱩᱫᱤ ᱚᱱᱠᱟ ᱜᱮᱵᱚᱱ ᱧᱮᱞᱟ ᱟᱨᱚ ᱫᱚᱥᱟᱨ ᱫᱟᱹᱭᱠᱟᱹ, ᱱᱚᱰᱮ ᱢᱮᱱᱟᱜ ᱟᱠᱟᱫᱟ, ᱫᱚᱥᱟᱨ ᱫᱟᱹᱭᱠᱟᱹ ᱪᱮᱫ ᱮ ᱞᱟᱹᱭᱮᱫ ᱠᱟᱱᱟ? ᱞᱟᱹᱠᱛᱤ, ᱞᱟᱹᱠ ᱥᱮᱞᱮᱫ ᱛᱤ᱾ ᱱᱚᱣᱟ ᱦᱚᱸ ᱱᱚᱰᱮ ᱡᱩᱫᱤ ᱵᱚᱱ ᱧᱮᱞᱟ, ᱱᱚᱰᱮ ᱞᱟᱹᱠ ᱫᱚ ᱞᱟᱜᱟᱣ ᱨᱚᱲ ᱠᱟᱱᱟ, ᱦᱮᱸ ᱥᱮ, ᱞᱟᱜᱟᱣ ᱨᱚᱲ᱾ ᱱᱚᱰᱮ ᱢᱮᱱᱮᱫ ᱠᱷᱟᱴᱚ ᱨᱚᱲ ᱜᱮ ᱠᱟᱱᱟ ᱱᱚᱣᱟ ᱫᱚ, ᱞᱟᱹᱠ᱾ ᱟᱨ ᱛᱤ ᱫᱚ ᱦᱩᱭᱩᱜ ᱠᱟᱱᱟ ᱛᱮᱭᱟᱜ ᱨᱚᱲ ᱨᱮᱭᱟᱜ ᱛᱤ ᱢᱮᱱᱛᱮ ᱠᱷᱟᱴᱚ ᱛᱮᱫ, ᱠᱷᱟᱴᱚ ᱨᱚᱲ ᱠᱟᱱᱟ ᱛᱤ ᱫᱚ, ᱦᱮᱸ ᱥᱮ᱾ ᱛᱚ ᱱᱚᱣᱟ ᱞᱮᱠᱟᱛᱮ ᱱᱚᱰᱮ ᱦᱚᱸ ᱞᱟᱹᱠᱛᱤ ᱦᱚᱸ ᱚᱱᱠᱟ ᱜᱮᱵᱚᱱ ᱪᱤᱠᱟᱹᱭᱮᱫᱟ ᱡᱮ ᱦᱟᱹᱴᱤᱧ ᱫᱟᱵᱚᱱ, ᱟᱨ ᱚᱱᱟ ᱨᱮᱱᱟᱜ ᱵᱟᱱᱟᱨ ᱨᱮᱱᱟᱜ ᱜᱮ ᱠᱤᱱᱛᱩ ᱢᱮᱱᱮᱫ ᱵᱚᱱ ᱟᱵᱚ ᱵᱚᱱ ᱪᱤᱠᱟᱹᱭᱮᱫᱟ, ᱵᱟᱰᱟᱭ ᱧᱟᱢ ᱫᱟᱲᱮᱭᱟᱜ ᱠᱟᱱᱟ᱾ ᱱᱚᱣᱟ ᱨᱮᱱᱟᱜ ᱢᱮᱱᱮᱫ ᱵᱟᱱᱟᱨ ᱜᱮ ᱵᱟᱰᱟᱭ ᱧᱟᱢᱚᱜ ᱠᱟᱱᱟ᱾ ᱚᱱᱠᱟ ᱜᱮ ᱡᱩᱫᱤ ᱟᱨᱦᱚᱸ ᱵᱚᱱ ᱧᱮᱞᱟ, ᱟᱨ ᱢᱤᱫᱴᱟᱝ ᱫᱟᱹᱭᱠᱟᱹ ᱨᱮ, ᱱᱚᱰᱮ ᱦᱚᱸ ᱡᱩᱫᱤ ᱫᱟᱹᱭᱠᱟᱹ ᱵᱚᱱ ᱧᱮᱞᱟ, ᱱᱚᱰᱮ ᱪᱮᱫ ᱞᱟᱹᱭᱫᱟᱭ? ᱡᱮ ᱡᱚᱛᱨᱟᱣ, ᱦᱮᱸ, ᱡᱩᱛ ᱥᱮᱞᱮᱫ ᱨᱟᱣ, ᱦᱮᱸ, ᱡᱩᱛ ᱥᱮᱞᱮᱫ ᱨᱟᱣ᱾ ᱱᱚᱰᱮ ᱡᱩᱫᱤ ᱚᱱᱠᱟ ᱵᱚᱱ ᱧᱮᱞᱟ, ᱡᱩᱛ ᱫᱚ ᱪᱮᱫ ᱠᱟᱱᱟ? ᱡᱟᱦᱟᱱᱟᱜ ᱵᱚᱱ ᱡᱩᱛ ᱫᱚ, ᱚᱱᱟ ᱡᱩᱛ ᱨᱚᱲ ᱠᱟᱱᱟ᱾ ᱡᱩᱫᱤ ᱡᱟᱦᱟᱸ ᱡᱤᱱᱤᱥ ᱵᱚᱱ ᱵᱮᱱᱟᱣᱮᱫ, ᱵᱟᱵᱚᱱ ᱡᱩᱛᱮᱫ ᱠᱟᱱᱟ, ᱚᱱᱟ ᱡᱩᱛ ᱫᱚ ᱪᱮᱫ ᱠᱟᱱᱟ? ᱚᱱᱟ ᱨᱚᱲ ᱠᱟᱱᱟ, ᱦᱮᱸ ᱥᱮ? ᱟᱨ ᱚᱱᱟ ᱨᱮᱱᱟᱜ ᱡᱟᱦᱟᱸ ᱨᱟᱣ ᱫᱚ, ᱚᱱᱟ ᱵᱚᱱ ᱪᱮᱫ ᱵᱚᱱ ᱢᱮᱛᱟᱜ ᱠᱟᱱᱟ? ᱦᱮᱸ, ᱡᱮ ᱨᱟᱣ ᱫᱚ ᱨᱚᱲ ᱪᱮᱫ ᱦᱩᱭᱩᱜ ᱠᱟᱱᱟ? ᱟᱹᱨᱩ, ᱦᱮᱸ, ᱟᱹᱨᱩ, ᱡᱩᱛᱨᱟᱣ᱾ ᱡᱩᱛ ᱡᱤᱱᱤᱥ ᱡᱩᱫᱤ ᱟᱨᱚ ᱡᱩᱫᱤ ᱵᱟᱹᱲᱤᱡ ᱞᱮᱱᱠᱷᱟᱱ, ᱡᱟᱦᱟᱸ ᱵᱚᱱ ᱵᱮᱱᱟᱣ ᱥᱟᱹᱛᱮᱫ ᱠᱟᱱᱟ, ᱚᱱᱟ ᱨᱮᱱᱟᱜ ᱡᱟᱦᱟᱸ ᱫᱚ ᱦᱩᱭᱩᱜ ᱠᱟᱱᱟ ᱨᱟᱣ᱾ ᱦᱮᱸ, ᱢᱟᱱᱮ ᱟᱹᱨᱩ ᱯᱷᱮᱨᱟᱣ ᱫᱟ, ᱟᱨᱚ ᱱᱟᱣᱟ ᱞᱮᱠᱟᱛᱮ ᱵᱚᱱ ᱡᱩᱛ ᱫᱟ, ᱡᱟᱦᱟᱸ ᱫᱚ ᱡᱩᱫᱤ ᱡᱟᱦᱟᱸ ᱨᱟᱹᱯᱩᱫ ᱟᱠᱟᱱᱟ, ᱛᱚ ᱚᱱᱟ ᱡᱩᱫᱤ ᱟᱨᱚ ᱱᱟᱣᱟ ᱞᱮᱠᱟᱛᱮ ᱨᱩᱯ ᱵᱚᱱ ᱮᱢᱟᱜᱼᱟ, ᱚᱱᱟ ᱡᱟᱦᱟᱸ ᱡᱚᱛᱨᱟᱣ ᱠᱟᱛᱷᱟ, ᱦᱮᱸ, ᱚᱱᱟ ᱫᱚ ᱦᱩᱭᱩᱜ ᱠᱟᱱᱟ ᱨᱟᱣ ᱫᱚ, ᱚᱱᱟ ᱟᱨᱚ ᱚᱱᱟ ᱢᱤᱫᱴᱟᱝ ᱟᱹᱨᱩ ᱯᱷᱮᱨᱟᱣ ᱠᱟᱛᱮ ᱵᱚᱱ ᱡᱩᱛᱮᱫ ᱫᱚ ᱱᱟᱣᱟ ᱞᱮᱠᱟᱛᱮ, ᱚᱱᱟ ᱨᱟᱣ ᱫᱚ ᱚᱱᱟ ᱠᱟᱛᱷᱟ ᱠᱟᱱᱟ ᱱᱚᱰᱮ᱾ ᱛᱚ ᱱᱚᱜᱼᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱡᱚᱛᱨᱟᱣ ᱨᱮᱱᱟᱜ ᱡᱟᱦᱟᱸ ᱦᱟᱹᱴᱤᱧ ᱠᱟᱛᱮᱫ ᱱᱚᱣᱟ ᱵᱟᱨᱭᱟ, ᱱᱚᱣᱟ ᱨᱮᱱᱟᱜ ᱢᱮᱱᱮᱛ ᱟᱨ ᱱᱚᱣᱟ ᱨᱮᱱᱟᱜ ᱢᱮᱱᱮᱛ᱾ ᱦᱮᱸ ᱥᱮ? ᱤᱱᱟᱹ ᱯᱚᱨᱮ ᱵᱚᱱ ᱧᱮᱞᱟ ᱫᱚᱥᱟᱨ ᱡᱟᱦᱟᱸ ᱤᱭᱟᱹ ᱢᱮᱱᱟᱜ ᱟᱠᱟᱫᱟ᱾ ᱛᱚ ᱫᱚᱥᱟᱨ ᱪᱮᱫ ᱢᱮᱱᱟᱜ ᱟᱠᱟᱫᱟ? ᱱᱚᱣᱟ ᱫᱚ ᱟᱨ ᱵᱚᱱ ᱧᱮᱞ ᱠᱮᱫᱟ ᱟᱹᱲᱟᱹ ᱨᱮᱱᱟᱜ ᱦᱟᱹᱴᱤᱧ ᱟᱨ ᱚᱱᱟ ᱨᱮᱱᱟᱜ ᱫᱟᱹᱭᱠᱟᱹ ᱵᱚᱱ ᱵᱟᱰᱟᱭ ᱧᱟᱢ ᱠᱮᱫᱟ᱾ ᱱᱤᱛᱚᱜ ᱫᱚᱵᱚᱱ ᱧᱮᱞᱟ ᱡᱮ ᱱᱚᱰᱮ ᱪᱮᱫ ᱞᱮᱫᱟ, ᱜᱚᱲᱦᱚᱱ ᱞᱮᱠᱟᱛᱮ ᱡᱚᱲᱟᱱ ᱟᱹᱲᱟᱹ ᱫᱚ ᱯᱩᱱ ᱞᱮᱠᱟᱱᱟᱜ ᱠᱟᱱᱟ᱾ ᱦᱮᱸ, ᱱᱚᱰᱮ ᱟᱨᱚ ᱪᱮᱫ ᱞᱮᱫᱟ, ᱡᱚᱲᱟᱱ ᱟᱹᱲᱟᱹ ᱡᱟᱦᱟᱸ ᱵᱚᱱ ᱧᱮᱞ ᱠᱮᱫᱟ ᱡᱮ ᱢᱩᱬᱩᱫ ᱟᱹᱲᱟᱹ ᱫᱚ ᱪᱮᱫ ᱵᱟᱨ ᱞᱮᱠᱟᱛᱮ ᱦᱟᱹᱴᱤᱧ ᱠᱟᱱᱟ, ᱢᱩᱬᱩᱫ ᱟᱹᱲᱟᱹ ᱟᱨ ᱡᱚᱲᱟᱱ ᱟᱹᱲᱟᱹ᱾ ᱱᱚᱰᱮ ᱫᱚᱵᱚᱱ ᱧᱮᱞᱟ ᱡᱮ ᱡᱚᱲᱟᱱ ᱟᱹᱲᱟᱹ ᱟᱨᱚ ᱪᱮᱫ ᱞᱮᱫᱟᱭ, ᱯᱩᱱ ᱞᱮᱠᱟᱱᱟᱜ ᱢᱮᱱᱟᱜ ᱟᱠᱟᱫᱟ᱾ ᱚᱱᱟ ᱫᱚ ᱚᱠᱟ ᱞᱮᱠᱟᱱᱟᱜ ᱠᱚ ᱢᱮᱱᱟᱜ ᱟᱠᱟᱫᱟ, ᱱᱚᱰᱮ ᱵᱚᱱ ᱧᱮᱞᱟ᱾ ᱯᱳᱭᱞᱳ ᱨᱮ ᱢᱮᱱᱟᱜ ᱟᱠᱟᱫᱟ ᱡᱮ, ᱯᱳᱭᱞᱳ ᱨᱮ ᱡᱟᱦᱟᱸ ᱢᱮᱱᱟᱜ ᱟᱠᱟᱫᱟ, ᱪᱮᱫ ᱠᱚ ᱞᱟᱹᱭᱫᱟ ᱡᱮ ᱢᱩᱬᱩᱫ ᱟᱹᱲᱟᱹ ᱫᱚᱠᱚ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮᱫ ᱡᱚᱲᱟᱱ ᱟᱹᱲᱟᱹ᱾ ᱫᱚᱥᱟᱨ ᱨᱮ ᱢᱮᱱᱟᱜ ᱟᱠᱟᱫᱟ, ᱫᱚᱥᱟᱨ ᱨᱮ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱹᱲᱟᱹ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮᱫ ᱡᱚᱲᱟᱱ ᱟᱹᱲᱟᱹ᱾ ᱛᱟᱨᱯᱚᱨᱮ ᱛᱮᱥᱟᱨ ᱨᱮᱵᱚᱱ ᱧᱮᱞᱟ, ᱛᱮᱥᱟᱨ ᱨᱮ ᱪᱮᱫ ᱮ ᱞᱟᱹᱭᱮᱫ ᱠᱟᱱᱟ? ᱛᱮᱥᱟᱨ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱟᱨ ᱠᱷᱚᱱ ᱵᱟᱹᱲᱛᱤ ᱟᱹᱲᱟᱹ ᱠᱚ ᱡᱚᱲᱟᱣ ᱠᱟᱛᱮᱫ ᱡᱚᱲᱟᱱ ᱟᱹᱲᱟᱹ, ᱦᱮᱸ ᱥᱮ? ᱤᱱᱟᱹ ᱯᱚᱨᱮ ᱵᱚᱱ ᱧᱮᱞ ᱫᱟᱲᱮᱭᱟᱜᱼᱟ 4 ᱱᱟᱢᱵᱟᱨ ᱨᱮ ᱡᱟᱦᱟᱸ ᱢᱮᱱᱟᱜ ᱟᱠᱟᱫᱟ ᱡᱮ ᱵᱟᱨ ᱞᱮᱠᱟᱱ ᱟᱹᱲᱟᱹ ᱡᱚᱲᱟᱣ ᱠᱟᱛᱮᱫ ᱟᱨ ᱢᱤᱫ ᱟᱹᱲᱟᱹ ᱨᱮᱭᱟᱜ ᱧᱩᱛᱩᱢ ᱛᱮᱭᱟᱜ ᱡᱚᱲᱟᱱ ᱟᱹᱲᱟᱹ᱾ ᱛᱚ ᱱᱚᱣᱟ ᱠᱚ ᱡᱟᱦᱟᱸ ᱜᱚᱲᱦᱚᱱ ᱞᱮᱠᱟᱛᱮ ᱡᱚᱲᱟᱱ ᱟᱹᱲᱟᱹ ᱨᱮᱱᱟᱜ ᱡᱟᱦᱟᱸ ᱯᱩᱱᱭᱟ ᱦᱟᱹᱴᱤᱧ ᱠᱟᱛᱷᱟ ᱱᱚᱰᱮ ᱯᱩᱱᱭᱟ ᱟᱵᱚ ᱵᱚᱱ ᱵᱩᱡᱷᱟᱹᱣ ᱫᱟᱲᱮᱭᱟᱫᱟ ᱡᱮ ᱯᱩᱱᱭᱟ ᱵᱚᱱ ᱵᱟᱰᱟᱭ ᱧᱟᱢ ᱠᱮᱫᱟ ᱡᱮ ᱪᱮᱫ ᱪᱮᱫ ᱯᱩᱱᱭᱟ ᱟᱹᱲᱟᱹ ᱦᱟᱹᱴᱤᱧ ᱜᱚᱲᱦᱚᱱ ᱞᱮᱠᱟᱛᱮ᱾ ᱛᱚ ᱱᱚᱰᱮ ᱵᱚᱱ ᱵᱟᱰᱟᱭ ᱠᱮᱫᱟ᱾ ᱮᱨᱯᱚᱨ ᱱᱤᱛᱚᱜ ᱵᱚᱱ ᱧᱮᱞᱟ ᱱᱚᱣᱟ ᱡᱟᱦᱟᱸ ᱯᱩᱱᱭᱟ ᱟᱹᱲᱟᱹ ᱦᱟᱹᱴᱤᱧ ᱵᱚᱱ ᱧᱮᱞ ᱠᱮᱫᱟ, ᱱᱚᱣᱟ ᱠᱚᱨᱮᱱᱟᱜ ᱡᱟᱦᱟᱸ ᱫᱟᱹᱭᱠᱟᱹ ᱚᱠᱟ ᱞᱮᱠᱟ ᱢᱮᱱᱟᱜ ᱟᱠᱟᱫᱟ, ᱚᱱᱟ ᱤᱫᱤ ᱠᱟᱛᱮᱫ ᱵᱚᱱ ᱵᱟᱰᱟᱭᱟ᱾ ᱛᱚ ᱚᱱᱟ ᱤᱫᱤ ᱠᱟᱛᱮᱫ ᱛᱟᱨᱯᱚᱨ ᱧᱮᱞᱟ ᱡᱮ ᱱᱚᱰᱮ ᱪᱮᱫ ᱢᱮᱱᱟᱜ ᱟᱠᱟᱫᱟ᱾ 1 ᱱᱟᱢᱵᱟᱨ ᱨᱮ ᱡᱟᱦᱟᱸ ᱢᱮᱱᱟᱜ ᱟᱠᱟᱫᱟ, ᱪᱮᱫ ᱢᱮᱱᱟᱜ ᱟᱠᱟᱫᱟ? ᱢᱩᱬᱩᱫ ᱟᱹᱲᱟᱹ ᱠᱚ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮ ᱡᱚᱲᱟᱱ ᱟᱹᱲᱟᱹ᱾ ᱛᱚ ᱱᱚᱰᱮᱱᱟᱜ ᱡᱟᱦᱟᱸ ᱫᱟᱹᱭᱠᱟᱹ ᱵᱚᱱ ᱧᱮᱞᱟ ᱡᱮ ᱚᱠᱟ ᱞᱮᱠᱟᱛᱮ ᱫᱟᱹᱭᱠᱟᱹ ᱱᱚᱣᱟ ᱠᱚ ᱞᱟᱹᱭ ᱦᱚᱪᱚᱭᱮᱫᱟ, ᱱᱚᱣᱟ ᱫᱟᱹᱭᱠᱟᱹ ᱵᱚᱱ ᱧᱮᱞ ᱞᱮᱠᱷᱟᱱ ᱜᱮᱵᱚᱱ ᱵᱩᱡᱷᱟᱹᱣ ᱫᱟᱲᱮᱭᱟᱜᱼᱟ᱾ ᱛᱚ ᱯᱳᱭᱞᱳ ᱫᱟᱹᱭᱠᱟᱹ ᱱᱚᱰᱮ ᱵᱚᱱ ᱧᱮᱞᱟ ᱡᱮ ᱯᱳᱭᱞᱳ ᱫᱟᱹᱭᱠᱟᱹ ᱪᱮᱫ ᱢᱮᱱᱟᱜ ᱟᱠᱟᱫᱟ, ᱡᱮ ᱱᱚᱜᱼᱚᱭ ᱱᱚᱰᱮ ᱵᱚᱱ ᱧᱮᱞ ᱮᱫᱟ ᱪᱮᱫ ᱜᱩᱰ ᱥᱮᱞᱮᱫ ᱱᱟᱣ, ᱛᱚ ᱜᱩᱰᱱᱟᱹᱣ᱾ ᱢᱤᱫᱴᱟᱝ ᱫᱟᱹᱭᱠᱟᱹ᱾ ᱤᱱᱟᱹ ᱯᱚᱨᱮ ᱫᱚ ᱫᱚᱥᱟᱨ ᱫᱟᱹᱭᱠᱟᱹ ᱵᱚᱱ ᱧᱮᱞᱟ᱾ ᱫᱚᱥᱟᱨ ᱫᱟᱹᱭᱠᱟᱹ ᱦᱚᱸ ᱚᱱᱠᱟ ᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱚᱢ ᱡᱩᱠᱛᱚ ᱟᱲᱮ ᱥᱮ ᱡᱩᱢᱲᱤ᱾ ᱦᱮᱸ, ᱱᱚᱝᱠᱟ ᱠᱟᱛᱮ ᱵᱮᱱᱟᱜ ᱠᱟᱱᱟ ᱟᱹᱲᱟᱹ᱾ ᱱᱚᱣᱟ ᱡᱟᱦᱟᱸ ᱵᱚᱱ ᱞᱟᱹᱭ ᱠᱮᱫᱟ ᱢᱩᱬᱩᱫ ᱟᱹᱲᱟᱹ ᱠᱚ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮ᱾ ᱦᱮᱸ, ᱤᱱᱟᱹ ᱯᱚᱨᱮ ᱟᱨ ᱢᱤᱫᱴᱟᱝ ᱡᱩᱫᱤ ᱫᱟᱹᱭᱠᱟᱹ ᱵᱚᱱ ᱧᱮᱞᱟ, ᱛᱮᱥᱟᱨ ᱫᱟᱹᱭᱠᱟᱹ ᱞᱮᱠᱟᱛᱮ, ᱡᱮ ᱱᱚᱰᱮ ᱦᱚᱸ ᱚᱱᱠᱟ ᱜᱮᱵᱚᱱ ᱧᱮᱞ ᱫᱟᱲᱮᱭᱟᱜ ᱠᱟᱱᱟ, ᱯᱚᱴ ᱥᱮᱞᱮᱫ ᱚᱢ ᱥᱚᱢᱟᱱ ᱯᱚᱴᱚᱢ᱾ ᱛᱟᱦᱞᱮ ᱱᱚᱰᱮ ᱠᱚᱵᱚᱱ, ᱱᱚᱣᱟ ᱵᱚᱱ ᱧᱮᱞ ᱠᱮᱫᱟ, ᱱᱚᱣᱟ ᱢᱩᱬᱩᱫ ᱟᱹᱲᱟᱹ ᱠᱚ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮ ᱡᱚᱲᱟᱱ ᱟᱹᱲᱟᱹ᱾ ᱛᱚ ᱪᱮᱫᱠᱟ ᱞᱮᱠᱟᱛᱮ ᱜᱚᱲᱦᱚᱱᱚᱜ ᱠᱟᱱᱟ, ᱚᱸᱰᱮ ᱵᱚᱱ ᱧᱮᱞ ᱫᱟᱲᱮᱭᱟᱜ ᱠᱟᱱᱟ ᱫᱟᱹᱭᱠᱟᱹ ᱥᱚᱢᱮᱛ᱾ ᱛᱚ ᱤᱱᱟᱹ ᱯᱚᱨᱮ ᱵᱚᱱ ᱧᱮᱞᱟ ᱫᱚᱥᱟᱨ ᱨᱮ ᱡᱟᱦᱟᱸ ᱛᱟᱦᱮᱸ ᱠᱟᱱᱟ, ᱫᱚᱥᱟᱨ ᱛᱟᱦᱮᱸ ᱠᱟᱱᱟ ᱢᱮᱱᱫᱚ, ᱱᱚᱜᱼᱚ ᱱᱟ ᱵᱚᱱ ᱧᱮᱞ ᱫᱟᱲᱮᱭᱟᱜ ᱠᱟᱱᱟ᱾ ᱫᱚᱥᱟᱨ ᱨᱮ ᱪᱮᱫ ᱞᱟᱹᱭᱫᱟᱭ? ᱟᱹᱲᱟᱹ ᱠᱚ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮ ᱡᱚᱲᱟᱱ ᱟᱹᱲᱟᱹ᱾ ᱟᱹᱲᱟᱹ ᱥᱟᱶ ᱟᱹᱲᱟᱹ ᱠᱚ ᱨᱮᱭᱟᱜ ᱦᱟᱹᱴᱤᱧ ᱠᱚ ᱡᱚᱲᱟᱣ ᱠᱟᱛᱮ ᱡᱚᱲᱟᱱ ᱟᱹᱲᱟᱹ᱾ ᱛᱚ ᱱᱚᱰᱮ ᱡᱩᱫᱤ ᱵᱚᱱ ᱧᱮᱞᱟ, ᱪᱮᱫ ᱮ ᱞᱟᱹᱭᱮᱫ ᱠᱟᱱᱟ ᱡᱮ ᱫᱟᱹᱭᱠᱟᱹ ᱱᱚᱜᱼᱚᱭ ᱡᱮ ᱡᱟᱝ ᱥᱮᱞᱮᱫ ᱚᱢ ᱥᱚᱢᱟᱱ ᱪᱮᱫ? ᱡᱟᱱᱟᱢ᱾ ᱤᱱᱟᱹ ᱯᱚᱨᱮ ᱡᱩᱫᱤ ᱫᱟᱹᱭᱠᱟᱹ ᱵᱚᱱ ᱧᱮᱞᱟ, ᱟᱨ ᱢᱤᱫᱴᱟᱝ ᱢᱮᱱᱟᱜ ᱟᱠᱟᱫᱟ ᱡᱟᱦᱟᱸ ᱫᱚ ᱡᱮ ᱡᱤᱣᱤ ᱡᱩᱠᱛᱚ ᱟᱹᱞᱤ ᱥᱚᱢᱟᱱ ᱡᱤᱭᱟᱹᱞᱤ᱾ ᱱᱚᱣᱟ ᱦᱚᱸ ᱱᱚᱣᱟ ᱟᱹᱲᱟᱹ ᱨᱮᱱᱟᱜ ᱫᱟᱹᱭᱠᱟᱹ ᱞᱮᱠᱟᱛᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ, ᱯᱚᱨᱮ ᱫᱟᱹᱭᱠᱟᱹ ᱢᱮᱱᱟᱜ ᱟᱠᱟᱫᱟ, ᱵᱤᱥ ᱥᱮᱞᱮᱫ ᱟᱱ ᱥᱚᱢᱟᱱ ᱵᱤᱥᱟᱱ᱾ ᱡᱮᱢᱚᱱ ᱵᱤᱧ ᱵᱚᱱ ᱢᱮᱛᱟ ᱠᱚ ᱠᱟᱱᱟ, ᱵᱤᱥᱟᱱ ᱵᱤᱧ᱾ ᱦᱮᱸ, ᱵᱤᱥᱟᱱ ᱦᱚᱲ ᱦᱚᱸᱠᱚ ᱦᱩᱭ ᱫᱟᱲᱮᱭᱟᱜᱼᱟ᱾ ᱛᱚ ᱡᱟᱭᱦᱳᱠ, ᱱᱚᱝᱠᱟ ᱱᱚᱰᱮ ᱫᱟᱹᱭᱠᱟᱹ ᱵᱚᱱ ᱧᱮᱞ ᱠᱮᱫᱟ ᱱᱚᱣᱟ ᱨᱮᱱᱟᱜ᱾ ᱤᱱᱟᱹ ᱯᱚᱨᱮ ᱛᱮᱥᱟᱨ ᱨᱮ ᱡᱟᱦᱟᱸ ᱡᱚᱲᱟᱱ ᱟᱹᱲᱟᱹ ᱵᱚᱱ ᱢᱮᱱᱟᱜ ᱟᱠᱟᱫᱟ, ᱚᱱᱟ ᱛᱮᱥᱟᱨ ᱨᱮ ᱡᱚᱲᱟᱱ ᱟᱹᱲᱟᱹ ᱵᱚᱱ ᱧᱮᱞᱟ᱾ ᱦᱮᱸ, ᱚᱱᱟ ᱨᱮᱱᱟᱜ ᱫᱟᱹᱭᱠᱟᱹ ᱵᱚᱱ ᱧᱮᱞᱟ᱾ ᱛᱚ ᱚᱸᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱟᱹᱭᱫᱟᱭ, ᱵᱟᱨ ᱠᱷᱚᱱ ᱵᱟᱹᱲᱛᱤ ᱟᱹᱲᱟᱹ ᱠᱚ ᱡᱚᱲᱟᱣ ᱠᱟᱛᱮ ᱡᱚᱲᱟᱱ ᱟᱹᱲᱟᱹ, ᱵᱟᱨ ᱠᱷᱚᱱ ᱵᱟᱹᱲᱛᱤ ᱟᱹᱲᱟᱹ᱾ ᱛᱚ ᱱᱚᱰᱮ ᱵᱚᱱ ᱧᱮᱞ ᱫᱟᱲᱮᱭᱟᱜᱼᱟ ᱫᱟᱹᱭᱠᱟᱹ ᱨᱮ ᱪᱮᱫ ᱞᱮᱠᱟᱱᱟᱜ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱡᱮ ᱫᱟᱜ ᱟᱨ ᱫᱟᱠᱟ᱾ ᱦᱮᱸ, ᱱᱚᱣᱟ ᱥᱮᱞᱮᱫ ᱠᱟᱛᱮᱫ ᱫᱟᱜ ᱫᱟᱠᱟ ᱡᱟᱦᱟᱸ ᱵᱚᱱ ᱢᱮᱱᱮᱫ ᱠᱟᱱᱟ, ᱦᱮᱸ ᱥᱮ, ᱱᱚᱝᱠᱟ ᱱᱚᱣᱟ ᱢᱤᱫᱴᱟᱝ ᱟᱹᱲᱟᱹ᱾ ᱟᱨ ᱱᱚᱣᱟ ᱢᱤᱫᱴᱟᱝ ᱟᱹᱲᱟᱹ᱾ ᱟᱨ ᱱᱚᱰᱮ ᱠᱷᱚᱱ ᱡᱩᱫᱤ ᱵᱚᱱ ᱞᱟᱹᱭᱟ, ᱱᱚᱣᱟ ᱢᱤᱫᱴᱟᱝ ᱚᱠᱠᱷᱚᱨ, ᱱᱚᱣᱟ ᱢᱤᱫᱴᱟᱝ ᱚᱠᱠᱷᱚᱨ, ᱱᱚᱣᱟ ᱯᱮᱭᱟ ᱚᱠᱠᱷᱚᱨ, ᱱᱚᱰᱮ ᱫᱚ ᱯᱩᱱᱭᱟ ᱚᱠᱠᱷᱚᱨ ᱢᱮᱥᱟ ᱠᱟᱛᱮ ᱢᱤᱫᱴᱟᱝ ᱟᱹᱲᱟᱹ ᱵᱮᱱᱟᱣ ᱟᱠᱟᱱᱟ᱾ ᱛᱚ ᱤᱱᱟᱹ ᱯᱚᱨᱮ ᱡᱩᱫᱤ ᱵᱚᱱ ᱧᱮᱞᱟ ᱟᱨᱚ ᱮᱴᱟᱜ ᱫᱟᱹᱭᱠᱟᱹ, ᱱᱚᱰᱮ ᱦᱚᱸ ᱡᱩᱫᱤ ᱵᱚᱱ ᱧᱮᱞᱟ, ᱚᱛ ᱥᱮᱞᱮᱫ ᱦᱟᱥᱟ ᱥᱚᱢᱟᱱ ᱚᱛ ᱦᱟᱥᱟ᱾ ᱱᱚᱰᱮ ᱡᱮᱢᱚᱱ ᱥᱟᱵ ᱢᱮ ᱵᱟᱨᱭᱟ ᱚᱠᱠᱷᱚᱨ ᱢᱮᱱᱟᱜ ᱟᱠᱟᱫᱟ, ᱱᱚᱰᱮ ᱦᱩᱭᱩᱜ ᱠᱟᱱᱟ ᱯᱩᱱᱭᱟ ᱚᱠᱠᱷᱚᱨ ᱢᱮᱱᱟᱜ ᱟᱠᱟᱫᱟ᱾ ᱦᱮᱸ, ᱛᱚ ᱱᱚᱝᱠᱟ ᱠᱟᱛᱮ ᱟᱹᱲᱟᱹ ᱜᱚᱲᱦᱚᱱ ᱟᱠᱟᱱᱟ᱾ ᱛᱚ ᱱᱚᱣᱟ ᱚᱛ ᱦᱟᱥᱟ ᱴᱳᱴᱟᱞ ᱦᱩᱭᱩᱜ ᱠᱟᱱᱟ᱾ ᱛᱚ ᱱᱚᱣᱟ ᱦᱩᱭᱱᱟ᱾ ᱤᱱᱟᱹ ᱯᱚᱨᱮ ᱟᱵᱚ ᱵᱚᱱ ᱧᱮᱞᱟ ᱛᱟᱨ ᱢᱤᱫᱴᱟᱝ ᱫᱟᱹᱭᱠᱟᱹ᱾ ᱱᱚᱰᱮ ᱦᱚᱸ ᱚᱱᱟ ᱫᱟᱹᱭᱠᱟᱹ ᱨᱮᱱᱟᱜ ᱵᱚᱱ ᱧᱮᱞᱟ ᱡᱮ ᱥᱩᱭ ᱟᱨ ᱥᱩᱛᱟᱹᱢ᱾ ᱛᱚ ᱴᱳᱴᱟᱞ ᱱᱚᱣᱟ ᱨᱮ ᱥᱩᱭ ᱢᱮᱱᱛᱮ ᱪᱮᱫ ᱠᱟᱱᱟ, ᱟᱞᱟᱫᱟ ᱢᱤᱫᱴᱟᱝ ᱢᱮᱱᱮᱫ ᱦᱩᱭᱩᱜ ᱠᱟᱫᱟ, ᱟᱨ ᱱᱚᱣᱟ ᱨᱮᱦᱚᱸ ᱠᱤᱱᱛᱩ ᱥᱩᱛᱟᱹᱢ ᱢᱮᱱᱛᱮ ᱢᱤᱫᱴᱟᱝ ᱟᱞᱟᱫᱟ ᱢᱮᱱᱮᱫ ᱵᱩᱡᱷᱟᱹᱜ ᱠᱟᱫᱟ᱾ ᱛᱚ ᱚᱱᱟ ᱢᱤᱫ ᱠᱟᱛᱮᱫ ᱡᱟᱦᱟᱸ ᱥᱮᱞᱮᱫ ᱠᱟᱛᱮᱫ ᱱᱚᱰᱮ ᱦᱩᱭᱩᱜ ᱠᱟᱱᱟ ᱡᱮ ᱥᱩᱭ ᱥᱩᱛᱟᱹᱢ ᱵᱚᱱ ᱞᱟᱹᱭ ᱮᱫᱟ᱾ ᱦᱮᱸ, ᱢᱤᱫ ᱠᱟᱛᱷᱟ ᱛᱮ ᱥᱩᱭ ᱥᱩᱛᱟᱹᱢ᱾ ᱦᱮᱸ, ᱥᱩᱭ ᱟᱨ ᱥᱩᱛᱟᱹᱢ ᱵᱟᱱᱟᱨ ᱵᱩᱡᱷᱟᱹᱜᱚᱜ ᱠᱟᱱᱟ᱾ ᱱᱚᱰᱮ ᱫᱚ ᱥᱩᱭ ᱢᱤᱫᱴᱟᱝ ᱟᱞᱟᱫᱟ ᱡᱤᱱᱤᱥ ᱟᱨ ᱥᱩᱛᱟᱹᱢ ᱢᱤᱫᱴᱟᱝ ᱟᱞᱟᱫᱟ ᱡᱤᱱᱤᱥ᱾ ᱛᱚ ᱱᱚᱰᱮ ᱡᱩᱫᱤ ᱵᱚᱱ ᱧᱮᱞᱟ ᱫᱟᱜ ᱟᱨ ᱫᱟᱠᱟ, ᱥᱩᱫᱷᱩ ᱫᱟᱜ ᱱᱚᱰᱮ ᱞᱟᱹᱭ ᱠᱟᱱᱟ, ᱯᱩᱨᱟᱹ ᱫᱟᱠᱟ᱾ ᱚᱛ, ᱱᱚᱣᱟ ᱫᱚ ᱯᱩᱨᱟᱹ ᱚᱛ ᱜᱮᱵᱚᱱ ᱞᱟᱹᱭ ᱫᱟᱲᱮᱭᱟᱜ ᱠᱟᱱᱟ, ᱡᱟᱦᱟᱸ ᱵᱚᱱ ᱛᱟᱲᱟᱢ ᱵᱟᱲᱟᱭᱟ, ᱡᱟᱦᱟᱸ ᱨᱮᱵᱚᱱ ᱫᱟᱹᱲ ᱚᱲᱟᱜ ᱯᱟᱲᱟ, ᱱᱚᱣᱟ ᱠᱚᱨᱮ ᱜᱮᱵᱚᱱ ᱞᱟᱹᱭ ᱫᱟᱲᱮᱭᱟᱜ ᱠᱟᱱᱟ ᱚᱛ, ᱱᱚᱣᱟ ᱠᱚ ᱦᱟᱥᱟ ᱫᱚ᱾ ᱦᱮᱸ, ᱡᱩᱫᱤ ᱵᱚᱱ ᱞᱟᱹᱭᱟ ᱛᱤᱱᱟᱹᱜ ᱦᱟᱥᱟ ᱛᱟᱯᱮ, ᱛᱚ ᱢᱤᱫᱴᱟᱝ ᱜᱚᱴᱟ ᱜᱚᱛᱚ ᱢᱤᱫᱴᱟᱝ ᱴᱷᱤᱠ ᱠᱟᱛᱮ ᱡᱟᱦᱟᱸ ᱢᱤᱫᱴᱟᱝ ᱴᱚᱴᱷᱟ ᱨᱮᱱᱟᱜ ᱪᱤᱭᱟᱹ ᱞᱮᱠᱟ ᱛᱤᱱᱟᱹᱜ ᱦᱟᱥᱟ, 1 ᱵᱤᱜᱷᱟᱹ, 2 ᱵᱤᱜᱷᱟᱹ, ᱟᱨ ᱚᱛ ᱢᱟᱱᱮ ᱛᱤᱱᱟᱹᱜ ᱚᱛ ᱫᱚ ᱚᱱᱠᱟ ᱫᱚ ᱵᱟᱝ ᱠᱟᱱᱟ᱾ ᱛᱚ ᱱᱚᱣᱟ ᱯᱩᱨᱟᱹ ᱴᱳᱴᱟᱞᱤ ᱢᱤᱫᱴᱟᱝ ᱮᱨᱤᱭᱟ ᱵᱩᱡᱷᱟᱹᱜᱼᱟ, ᱥᱮ ᱫᱷᱟᱹᱨᱛᱤ ᱨᱮᱱᱟᱜ ᱡᱟᱦᱟᱸ ᱚᱛ ᱵᱚᱱ ᱢᱮᱛᱟᱜ ᱠᱟᱱᱟ, ᱚᱱᱟᱜᱮ ᱱᱚᱣᱟ ᱚᱛ ᱫᱚ᱾ ᱟᱨ ᱦᱟᱥᱟ ᱫᱚ ᱵᱚᱞᱛᱮ ᱟᱵᱚᱣᱟᱜ ᱡᱟᱦᱟᱸ ᱢᱟᱯ, 1 ᱵᱤᱜᱷᱟᱹ, 2 ᱵᱤᱜᱷᱟᱹ, ᱛᱚ ᱚᱱᱠᱟ ᱡᱩᱫᱤ ᱵᱚᱱ ᱞᱟᱹᱭᱟ ᱛᱤᱱᱟᱹᱜ ᱦᱟᱥᱟ ᱛᱟᱯᱮ, ᱡᱟᱦᱟᱸ ᱵᱚᱱ ᱠᱩᱞᱤ ᱠᱚᱣᱟ ᱡᱟᱦᱟᱸᱭ ᱨᱚᱲ ᱨᱚᱯᱚᱲ ᱨᱮ, ᱛᱚ ᱚᱱᱟ ᱞᱮᱠᱟᱛᱮ ᱱᱚᱰᱮ ᱵᱚᱱ ᱵᱩᱡᱽ ᱫᱟᱲᱮᱭᱟᱜ ᱠᱟᱱᱟ᱾ ᱛᱚ ᱤᱱᱟᱹ ᱯᱚᱨᱮ ᱦᱮᱱᱟᱜ ᱠᱟᱫᱟ ᱡᱟᱦᱟᱸ 3 ᱱᱟᱢᱵᱟᱨ ᱨᱮ, 3 ᱱᱟᱢᱵᱟᱨ ᱨᱮ ᱪᱮᱫ ᱢᱮᱱᱟᱜ ᱟᱠᱟᱫᱟ ᱚᱱᱟ ᱵᱚᱱ ᱧᱮᱞᱟ᱾ 3 ᱱᱟᱢᱵᱟᱨ ᱫᱚ ᱢᱮᱱᱟᱜ, ᱵᱟᱝ, 4 ᱱᱟᱢᱵᱟᱨ ᱨᱮ, 3 ᱱᱟᱢᱵᱟᱨ ᱨᱮ 4 ᱱᱟᱢᱵᱟᱨ ᱨᱮ ᱞᱟᱹᱭᱫᱟᱭ, ᱵᱟᱨ ᱞᱮᱠᱟᱱ ᱟᱹᱲᱟᱹ ᱡᱚᱲᱟᱣ ᱠᱟᱛᱮ ᱟᱨ ᱢᱤᱫ ᱟᱹᱲᱟᱹ ᱨᱮᱭᱟᱜ ᱧᱩᱛᱩᱢ ᱛᱮᱭᱟᱜ ᱡᱚᱲᱟᱱ ᱟᱹᱲᱟᱹ᱾ ᱛᱟᱨ ᱢᱟᱱᱮ ᱡᱮ ᱧᱩᱛᱩᱢ ᱵᱟᱰᱟᱭᱚᱜ ᱠᱟᱱᱟ, ᱦᱮᱸ, ᱵᱟᱨ ᱞᱮᱠᱟᱱ ᱟᱹᱲᱟᱹ ᱫᱚ ᱞᱟᱜᱟᱣᱚᱜ ᱠᱟᱱᱟ ᱡᱚᱲᱟᱣ ᱠᱟᱛᱮ, ᱟᱨ ᱢᱤᱫᱴᱟᱝ ᱧᱩᱛᱩᱢ ᱵᱩᱰᱷᱟᱹᱭᱚᱜ ᱠᱟᱱᱟ᱾ ᱚᱱᱟ ᱡᱟᱦᱟᱸ ᱟᱹᱲᱟᱹ ᱡᱚᱲᱟᱣ ᱠᱟᱛᱮᱫ, ᱦᱮᱸ, ᱵᱟᱨᱭᱟ ᱟᱹᱲᱟᱹ ᱡᱚᱲᱟᱣ ᱠᱟᱛᱮᱫ, ᱮᱠ ᱟᱨ ᱫᱩᱭ ᱡᱚᱲᱟᱣ ᱠᱟᱛᱮᱫ ᱟᱨᱚ ᱢᱤᱫᱴᱟᱝ ᱧᱩᱛᱩᱢ ᱵᱟᱰᱟᱭᱚᱜ ᱠᱟᱱᱟ, ᱡᱟᱦᱟᱸ ᱫᱚ ᱧᱩᱛᱩᱢ ᱞᱮᱠᱟ ᱛᱮᱵᱚᱱ ᱵᱟᱰᱟᱭ ᱫᱟᱲᱮᱭᱟᱜ ᱠᱟᱱᱟ᱾ ᱦᱮᱸ ᱥᱮ? ᱛᱚ ᱚᱱᱟ ᱜᱮᱵᱚᱱ ᱧᱮᱞᱟ, ᱫᱟᱹᱭᱠᱟᱹ ᱞᱮᱠᱟᱛᱮ ᱱᱚᱰᱮ ᱵᱚᱱ ᱧᱮᱞᱟ, ᱡᱟᱦᱟᱸ ᱫᱚ ᱫᱟᱹᱭᱠᱟᱹ ᱵᱚᱱ ᱧᱮᱞᱟ ᱡᱮ ᱱᱚᱜᱼᱚᱭ ᱡᱮᱢᱚᱱ ᱵᱚᱱ ᱞᱟᱹᱭᱮᱫ ᱫᱚ ᱠᱟᱴᱠᱚᱢ ᱡᱟᱸᱜᱟ᱾ ᱠᱟᱴᱠᱚᱢ ᱡᱟᱸᱜᱟ ᱢᱮᱱᱛᱮ ᱠᱟᱴᱠᱚᱢᱟᱜ ᱛᱤᱱᱟᱹᱜ ᱞᱮᱠᱟᱱ ᱡᱟᱸᱜᱟ ᱢᱮᱱᱟᱜ ᱟᱠᱟᱫᱟ, ᱥᱮ ᱠᱟᱴᱠᱚᱢᱟᱜ ᱡᱟᱸᱜᱟ ᱚᱨᱤᱡᱤᱱᱟᱞ ᱠᱟᱛᱷᱟ ᱫᱚ ᱱᱚᱰᱮ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ, ᱵᱚᱞᱛᱮ ᱪᱮᱫ ᱞᱮᱠᱟᱱ ᱧᱩᱛᱩᱢ ᱵᱩᱡᱷᱟᱹᱜ ᱠᱟᱱᱟ? ᱡᱮ ᱱᱚᱣᱟ ᱢᱤᱫ ᱞᱮᱠᱟᱱ ᱠᱟᱹᱴᱤᱡ ᱫᱩᱨᱤᱵᱽ ᱠᱟᱱᱟ, ᱡᱮᱦᱮᱛᱩ ᱠᱟᱴᱠᱚᱢᱟᱜ ᱡᱟᱸᱜᱟ ᱡᱟᱦᱟᱸ ᱵᱚᱱ ᱞᱟᱹᱭᱫᱟ, ᱥᱮ ᱪᱤᱞᱤᱭᱟᱜ ᱡᱟᱸᱜᱟ ᱟᱨᱚ ᱵᱚᱱ ᱞᱟᱹᱭ ᱫᱟᱲᱮᱭᱟᱜᱼᱟ, ᱡᱟᱦᱟᱸ ᱫᱚ ᱠᱮᱱᱰᱨᱚᱝ, ᱚᱱᱠᱟ ᱡᱟᱦᱟᱸ ᱠᱟᱹᱴᱤᱡ ᱠᱟᱹᱴᱤᱡ ᱡᱟᱦᱟᱸ ᱠᱷᱩᱫᱨᱚ ᱡᱤᱱᱤᱥ, ᱡᱟᱦᱟᱸ ᱡᱟᱸᱜᱟ, ᱠᱟᱴᱠᱚᱢ ᱡᱟᱸᱜᱟ ᱫᱚ ᱵᱟᱝ ᱠᱟᱱᱟ᱾ ᱛᱚ ᱱᱚᱰᱮ ᱢᱤᱫᱴᱟᱝ ᱡᱟᱦᱟᱸ ᱧᱩᱛᱩᱢ ᱢᱮᱱ ᱥᱮ ᱟᱵᱚ ᱢᱤᱫᱴᱟᱝ ᱵᱟᱦᱟᱱᱟ ᱠᱟᱛᱮ ᱵᱚᱱ ᱢᱮᱱᱮᱫ ᱡᱟᱦᱟᱸ ᱡᱤᱱᱤᱥ, ᱛᱚ ᱱᱚᱣᱟ ᱠᱟᱴᱠᱚᱢ ᱡᱟᱸᱜᱟ ᱢᱮᱱᱫᱚ ᱦᱩᱰᱤᱧ ᱦᱩᱰᱤᱧ ᱡᱤᱱᱤᱥ, ᱡᱟᱦᱟᱸ ᱫᱚ ᱠᱷᱩᱫᱨᱚ, ᱦᱮᱸ, ᱛᱚ ᱚᱱᱠᱟᱱᱟᱜ ᱡᱟᱸᱜᱟ ᱵᱚᱱ ᱢᱮᱱ ᱫᱟᱲᱮᱭᱟᱜᱼᱟ᱾ ᱛᱚ ᱚᱱᱟᱜᱮ ᱱᱚᱰᱮ ᱞᱟᱹᱭᱚᱜ ᱠᱟᱱᱟ ᱡᱮ ᱠᱟᱴᱠᱚᱢ ᱡᱟᱸᱜᱟ, ᱦᱮᱸ ᱥᱮ᱾ ᱤᱱᱟᱹ ᱯᱚᱨᱮ ᱡᱩᱫᱤ ᱫᱟᱹᱭᱠᱟᱹ ᱵᱚᱱ ᱧᱮᱞᱟ, ᱟᱨ ᱢᱤᱫᱴᱟᱝ ᱫᱟᱹᱭᱠᱟᱹ ᱪᱮᱫ ᱞᱮᱠᱟ ᱢᱮᱱᱟᱜ ᱟᱠᱟᱫᱟ, ᱡᱮ ᱢᱮᱨᱚᱢ ᱢᱮᱫ᱾ ᱱᱚᱣᱟ ᱦᱚᱸ ᱢᱤᱫᱴᱟᱝ ᱵᱷᱮᱱᱛᱟ, ᱡᱩᱫᱤ ᱵᱚᱱ ᱞᱟᱹᱭᱟ ᱵᱷᱮᱱᱛᱟ ᱞᱮᱠᱟᱛᱮ ᱨᱚᱲ ᱠᱟᱱᱟ ᱡᱮ ᱢᱮᱨᱚᱢ ᱢᱮᱫ᱾ ᱢᱮᱨᱚᱢ ᱢᱮᱫ ᱫᱚ ᱪᱮᱫ ᱠᱟᱱᱟ? ᱢᱤᱫᱴᱟᱝ ᱡᱤᱱᱤᱥ ᱵᱚᱞᱛᱮ ᱱᱚᱣᱟ ᱫᱚ ᱢᱤᱫᱴᱟᱝ ᱪᱮᱫ ᱠᱚ ᱞᱟᱹᱭᱫᱟ, ᱡᱮ ᱢᱤᱫ ᱞᱮᱠᱟᱱ ᱱᱟᱹᱲᱤ ᱛᱮᱭᱟᱜ ᱧᱩᱛᱩᱢ, ᱱᱟᱹᱲᱤ᱾ ᱟᱨ ᱚᱱᱟᱨᱮ ᱡᱟᱦᱟᱸ ᱡᱚᱜᱼᱟ, ᱡᱟᱦᱟᱸ ᱫᱚ ᱢᱮᱨᱚᱢᱟᱜ ᱢᱮᱫ ᱞᱮᱠᱟ ᱧᱮᱞᱚᱜᱼᱟ, ᱚᱱᱟᱛᱮ ᱚᱱᱟ ᱱᱟᱹᱲᱤ ᱫᱚᱠᱚ ᱢᱮᱛᱟᱜ ᱠᱟᱱᱟ ᱢᱮᱨᱚᱢ ᱢᱮᱫ ᱱᱟᱹᱲᱤ᱾ ᱛᱚ ᱚᱱᱠᱟᱱᱟᱜ ᱢᱤᱫᱴᱟᱝ ᱡᱟᱦᱟᱸ ᱧᱩᱛᱩᱢ ᱵᱚᱱ ᱵᱟᱰᱟᱭ ᱫᱟᱲᱮᱭᱟᱜ ᱠᱟᱱᱟ, ᱚᱸᱰᱮ ᱞᱟᱹᱭᱫᱟ, ᱡᱟᱦᱟᱸ ᱞᱟᱹᱭ ᱠᱮᱫᱟ ᱧᱩᱛᱩᱢ ᱛᱮᱭᱟᱜ ᱡᱚᱲᱟᱱ ᱟᱹᱲᱟᱹ, ᱦᱮᱸ, ᱧᱩᱛᱩᱢ ᱚᱱᱟ ᱥᱟᱶᱛᱮ ᱡᱚᱯᱲᱟᱣ ᱢᱮᱱᱟᱜ ᱟᱠᱟᱫᱟ ᱢᱮᱨᱚᱢ ᱢᱮᱫ᱾ ᱛᱚ ᱱᱟᱹᱲᱤ ᱫᱚ ᱱᱚᱣᱟ ᱫᱚ ᱡᱟᱦᱟᱸ ᱵᱚᱱ ᱧᱮᱞ ᱟᱠᱟᱫᱟ ᱡᱮ ᱦᱩᱰᱤᱧ ᱦᱩᱰᱤᱧ ᱡᱚᱜᱼᱟ, ᱠᱤᱱᱛᱩ ᱟᱨᱟᱜ ᱢᱮᱥᱟ ᱦᱮᱸᱫᱮ, ᱡᱟᱦᱟᱸ ᱫᱚ ᱢᱮᱨᱚᱢ ᱢᱮᱫ ᱞᱮᱠᱟᱜᱮ ᱚᱱᱟ ᱫᱚ ᱧᱮᱞᱚᱜᱼᱟ᱾ ᱛᱚ ᱚᱱᱟ ᱞᱮᱠᱟᱛᱮ ᱢᱮᱨᱚᱢ ᱢᱮᱫ ᱱᱟᱹᱲᱤ ᱢᱮᱱᱛᱮ ᱠᱚ ᱧᱩᱛᱩᱢ ᱟᱠᱟᱫᱟ᱾ ᱛᱚ ᱡᱟᱭᱦᱳᱠ, ᱤᱱᱟᱹ ᱯᱚᱨᱮ ᱢᱤᱫᱴᱟᱝ ᱡᱟᱦᱟᱸ ᱫᱟᱹᱭᱠᱟᱹ ᱵᱚᱱ ᱧᱮᱞ ᱮᱫᱟ, ᱟᱨᱚ ᱫᱚᱥᱟᱨ ᱫᱟᱹᱭᱠᱟᱹ ᱢᱮᱱᱟᱜ ᱟᱠᱟᱫᱟ, ᱡᱮ ᱱᱚᱰᱮ ᱵᱚᱱ ᱞᱟᱹᱭᱫᱟ ᱠᱩᱞᱟᱹᱭ ᱵᱚᱦᱚᱜ᱾ ᱱᱚᱣᱟ ᱦᱚᱸ ᱢᱤᱫᱴᱟᱝ ᱵᱟᱦᱱᱟ ᱧᱩᱛᱩᱢ ᱥᱮ ᱵᱷᱮᱱᱛᱟ ᱨᱚᱲ ᱞᱮᱠᱟᱛᱮ ᱵᱚᱱ ᱵᱮᱣᱦᱟᱨᱮᱫ ᱠᱟᱱᱟ᱾ ᱠᱩᱞᱟᱹᱭ ᱵᱚᱦᱚᱜ ᱫᱚ ᱵᱟᱝ ᱵᱚᱱ ᱞᱟᱹᱭᱫᱟ ᱯᱚᱨᱤᱥᱠᱟᱨ ᱡᱮ ᱠᱩᱞᱟᱹᱭ ᱵᱚᱦᱚᱜ ᱜᱮ᱾ ᱛᱚ ᱱᱚᱰᱮ ᱫᱚ ᱚᱱᱟ ᱠᱩᱞᱟᱹᱭ ᱵᱚᱦᱚᱜ ᱞᱮᱠᱟ ᱧᱮᱞᱚᱜ ᱠᱷᱟᱹᱛᱤᱨ ᱛᱮ ᱚᱱᱟ ᱫᱚ ᱪᱮᱫ ᱵᱚᱱ ᱞᱟᱹᱭᱫᱟ, ᱡᱮ ᱠᱩᱞᱟᱹᱭ ᱵᱚᱦᱚᱜ ᱫᱟᱨᱮ ᱥᱮ ᱜᱷᱟᱥ ᱠᱟᱱᱟ ᱢᱤᱫᱴᱟᱝ, ᱦᱮᱸ, ᱥᱮ ᱱᱚᱝᱠᱟᱱᱟᱜ ᱡᱟᱛᱤᱭᱚ ᱜᱷᱟᱥ ᱠᱟᱱᱟ, ᱡᱟᱦᱟᱸ ᱫᱚ ᱠᱩᱞᱟᱹᱭ ᱵᱚᱦᱚᱜ ᱞᱮᱠᱟ, ᱡᱟᱦᱟᱸ ᱠᱩᱞᱟᱹᱭᱟᱜ ᱡᱟᱦᱟᱸ ᱞᱩᱛᱩᱨ ᱵᱚᱱ ᱧᱮᱞᱟ, ᱟᱨ ᱩᱱᱤᱭᱟᱜ ᱡᱟᱦᱟᱸ ᱚᱱᱠᱟᱱᱟᱜ ᱡᱟᱦᱟᱸ ᱯᱨᱚᱠᱨᱤᱛᱤ ᱨᱮᱱᱟᱜ ᱡᱟᱦᱟᱸ ᱜᱷᱟᱥ, ᱛᱚ ᱚᱱᱟ ᱞᱮᱠᱟᱛᱮ ᱚᱱᱟ ᱵᱚᱱ ᱢᱮᱛᱟᱜ ᱠᱟᱱᱟ ᱠᱩᱞᱟᱹᱭ ᱵᱚᱦᱚᱜ᱾ ᱦᱮᱸ, ᱛᱚ ᱱᱚᱰᱮ ᱦᱚᱸ ᱚᱱᱮ ᱚᱱᱠᱟ ᱡᱮ ᱧᱩᱛᱩᱢ ᱵᱚᱱ ᱵᱟᱰᱟᱭ ᱫᱟᱲᱮᱭᱟᱜ ᱠᱟᱱᱟ ᱥᱩᱫᱷᱩ ᱡᱟᱥᱴ, ᱦᱮᱸ ᱥᱮ, ᱡᱮ ᱚᱱᱟ ᱫᱚ ᱚᱱᱟ ᱞᱮᱠᱟᱛᱮ ᱱᱚᱰᱮ ᱡᱚᱲᱟᱱ ᱠᱟᱱᱟ᱾ ᱤᱱᱟᱹ ᱯᱚᱨᱮ ᱡᱩᱫᱤ ᱟᱨ ᱫᱟᱹᱭᱠᱟᱹ ᱵᱚᱱ ᱧᱮᱞᱟ ᱡᱮ ᱵᱟᱱᱟ ᱦᱟᱴᱟᱜ, ᱦᱮᱸ, ᱵᱟᱱᱟ ᱦᱟᱴᱟᱜ, ᱱᱚᱰᱮ ᱦᱚᱸ ᱥᱮᱭ ᱚᱱᱟ ᱚᱱᱩᱠᱚᱨᱚᱱ ᱞᱮᱠᱟᱛᱮ ᱱᱚᱝᱠᱟᱱᱟᱜ ᱱᱚᱣᱟ ᱠᱚ ᱡᱟᱦᱟᱸ ᱞᱮᱠᱟᱱᱟᱜ ᱵᱷᱮᱱᱛᱟ ᱨᱚᱲ ᱞᱮᱠᱟᱛᱮ ᱵᱟᱱᱟ ᱦᱟᱴᱟᱜ᱾ ᱦᱮᱸ, ᱵᱟᱱᱟ ᱦᱟᱴᱟᱜ ᱵᱚᱞᱛᱮ ᱪᱮᱫᱟᱜ ᱵᱚᱱ ᱞᱟᱹᱭᱫᱟ ᱡᱮ ᱱᱚᱣᱟ ᱫᱚ ᱢᱤᱫ ᱞᱮᱠᱟᱱ ᱫᱟᱨᱮ ᱨᱮᱱᱟᱜ ᱧᱩᱛᱩᱢ ᱠᱟᱱᱟ᱾ ᱵᱟᱱᱟ ᱦᱟᱴᱟᱜ ᱫᱚ ᱵᱟᱝ ᱠᱟᱱᱟ᱾ ᱱᱚᱣᱟ ᱦᱚᱸ ᱢᱤᱫᱴᱟᱝ ᱫᱟᱨᱮ ᱧᱩᱛᱩᱢ ᱵᱚᱱ ᱞᱟᱹᱭᱫᱟ, ᱡᱟᱦᱟᱸ ᱫᱚ ᱵᱟᱱᱟᱣᱟᱜ ᱞᱩᱛᱩᱨ ᱡᱟᱦᱟᱸ, ᱥᱮ ᱡᱮ ᱦᱟᱴᱟᱜ ᱞᱮᱠᱟ᱾ ᱛᱚ ᱚᱱᱠᱟᱜᱮ ᱫᱟᱨᱮ ᱨᱮᱱᱟᱜ ᱚᱱᱠᱟᱱᱟᱜ ᱥᱟᱠᱟᱢ ᱥᱮ ᱡᱟᱦᱟᱸ ᱢᱮᱱᱟᱜ ᱟᱠᱟᱫᱟ, ᱛᱚ ᱚᱱᱟ ᱜᱮᱵᱚᱱ ᱢᱮᱛᱟᱜ ᱠᱟᱱᱟ ᱡᱮ ᱵᱟᱱᱟ ᱦᱟᱴᱟᱜ, ᱦᱮᱸ ᱥᱮ᱾ ᱛᱚ ᱱᱚᱣᱟ ᱦᱩᱭᱱᱟ᱾ ᱮᱨᱯᱚᱨᱮ ᱟᱵᱚ ᱫᱚ ᱱᱚᱰᱮ ᱜᱮ ᱛᱮᱦᱮᱧᱟᱜ ᱵᱷᱤᱰᱤᱭᱳ ᱫᱚ ᱢᱩᱪᱟᱹᱫᱚᱜᱼᱟ, ᱢᱚᱱᱮ ᱦᱩᱭᱩᱜ ᱠᱟᱱᱟ᱾ ᱟᱫᱚ ᱛᱟᱨᱯᱚᱨᱮ ᱫᱚ ᱟᱞᱟᱫᱟ ᱴᱚᱯᱤᱠ ᱠᱟᱛᱮ ᱵᱚᱱ ᱜᱟᱞᱢᱟᱨᱟᱣᱟ᱾ ᱛᱚ ᱚᱱᱟ ᱞᱮᱠᱟᱛᱮ ᱞᱟᱹᱭᱫᱟ ᱱᱚᱰᱮᱱᱟᱜ ᱛᱮᱦᱮᱧ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱟᱨᱚ ᱛᱟᱭᱚᱢ ᱫᱟᱨᱟᱢ ᱵᱷᱤᱰᱤᱭᱳ ᱨᱮ ᱟᱹᱲᱟᱹ ᱨᱮᱱᱟᱜ ᱜᱮ ᱡᱟᱦᱟᱸ ᱟᱨᱚ ᱫᱚᱥᱟᱨ ᱯᱟᱨᱴ ᱢᱮᱱᱟᱜ ᱟᱠᱟᱫᱟ, ᱚᱱᱟ ᱵᱷᱤᱰᱤᱭᱳ ᱵᱚᱱ ᱜᱟᱞᱢᱟᱨᱟᱣᱟ᱾ ᱟᱹᱲᱟᱹ ᱨᱮᱱᱟᱜ ᱯᱟᱨᱴ ᱫᱚ ᱟᱹᱰᱤ ᱢᱟᱨᱟᱝ ᱜᱮᱭᱟ᱾ ᱦᱮᱸ, ᱛᱟᱨᱯᱚᱨᱮ ᱟᱹᱲᱟᱹ ᱨᱮᱱᱟᱜ ᱯᱟᱨᱴ ᱚᱯᱷ ᱥᱯᱤᱪ, ᱡᱟᱦᱟᱸ ᱫᱚ ᱟᱹᱲᱟᱹ ᱯᱟᱹᱨᱤᱥ ᱢᱮᱱᱟᱜ ᱟᱠᱟᱫᱟ, ᱦᱮᱸ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱛᱚ ᱚᱱᱟ ᱵᱟᱫᱮ ᱠᱟᱛᱮ ᱦᱚᱸ ᱟᱹᱰᱤ ᱟᱭᱢᱟ ᱞᱮᱠᱟᱱ ᱥᱟᱛᱟᱢ ᱢᱮᱱᱟᱜ ᱟᱠᱟᱫᱟ, ᱚᱱᱟ ᱵᱚᱱ ᱜᱟᱞᱢᱟᱨᱟᱣᱟ ᱯᱚᱨ ᱯᱚᱨ ᱨᱚᱱᱚᱲ ᱵᱟᱠᱷᱨᱟ ᱛᱮ᱾ ᱢᱟ ᱮᱱᱠᱷᱟᱱ ᱥᱟᱱᱟᱢ ᱯᱟᱹᱴᱷᱩᱣᱟᱹ ᱠᱚ ᱟᱨᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱧᱮᱞ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱮᱫᱟ᱾ ᱦᱮᱸ, ᱟᱨ ᱡᱟᱦᱟᱸᱭ ᱜᱮ ᱱᱟᱣᱟ ᱜᱮᱭᱟ ᱯᱮ, ᱩᱱᱠᱩ ᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱮᱸ, ᱥᱟᱱᱛᱟᱲᱤ ᱨᱚᱱᱚᱲ ᱮᱵᱚᱝ ᱥᱟᱱᱛᱟᱲᱤ ᱥᱟᱶᱦᱮᱫ ᱤᱫᱤ ᱠᱟᱛᱮ ᱱᱚᱰᱮ ᱥᱟᱱᱟᱢ ᱞᱮᱠᱟᱱᱟᱜ ᱜᱟᱞᱢᱟᱨᱟᱣ ᱦᱩᱭᱩᱜ ᱠᱟᱫᱟ᱾